ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱞᱮ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱤᱧ ᱥᱮᱴᱮᱨ ᱮᱱᱟ ᱤᱧ ᱥᱟᱨᱱᱟ᱾ ᱠᱷᱚᱵᱚᱨ ᱨᱮᱱᱟᱜ ᱦᱮᱰᱞᱟᱭᱤᱱᱥ ᱠᱚᱫᱚ ᱠᱟᱱᱟ᱾ ᱡᱟᱹᱛᱤᱭᱟᱹᱨᱤ ᱥᱮᱪᱮᱫ ᱟᱹᱨᱤ ᱨᱮ ᱥᱚᱨᱠᱟᱨᱟᱜ ᱵᱚᱦᱚᱜ ᱜᱷᱟᱢᱟᱣ ᱡᱟᱦᱟᱸ ᱛᱤᱱᱟᱹᱜ ᱜᱮ ᱠᱚᱢᱚᱜᱼᱟ, ᱩᱱᱟᱹᱜ ᱜᱮ ᱱᱟᱯᱟᱭᱚᱜᱼᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱭ ᱟᱠᱟᱫᱟ᱾ ᱦᱚᱞᱟ ᱡᱟᱹᱛᱤᱭᱟᱹᱨᱤ ᱥᱮᱪᱮᱫ ᱟᱹᱨᱤ ᱞᱟᱹᱭᱛᱮ ᱨᱟᱡᱽᱡᱚᱯᱟᱞ ᱠᱚ ᱥᱟᱶᱛᱮ ᱵᱷᱟᱨᱪᱩᱭᱟᱞ ᱡᱚᱢᱮᱞᱟᱭ ᱨᱮ ᱵᱷᱟᱥᱚᱱ ᱚᱠᱛᱮ ᱱᱟᱣᱟ ᱥᱮᱪᱮᱫ ᱟᱹᱨᱤ ᱟᱛᱟᱝ ᱫᱟᱨᱟᱢ ᱛᱩᱞᱩᱡ ᱢᱟᱨᱟᱝ ᱢᱚᱱᱛᱨᱤᱭ ᱞᱟᱹᱭ ᱟᱠᱟᱫᱟ, ᱱᱚᱣᱟ ᱥᱮᱪᱮᱫ ᱟᱹᱨᱤ ᱟᱛᱢᱚᱱᱤᱨᱵᱷᱚᱨ ᱵᱷᱟᱨᱚᱛ ᱛᱮᱭᱟᱨ ᱨᱟᱠᱟᱵ ᱨᱮ ᱜᱚᱲᱚᱭ ᱮᱢᱟ᱾ ᱯᱟᱹᱴᱷᱩᱣᱟᱹ ᱠᱚ ᱪᱮᱛᱟᱱ ᱦᱟᱢᱟᱞ ᱵᱚᱡᱷᱟ ᱵᱟᱝ ᱞᱟᱫᱮ ᱠᱟᱛᱮᱫ ᱚᱠᱟ ᱞᱮᱠᱟᱛᱮ ᱥᱮᱪᱮᱫ ᱮᱢᱟ ᱠᱚ ᱦᱩᱭᱩᱜᱼᱟ, ᱚᱱᱟ ᱜᱮ ᱱᱚᱣᱟ ᱥᱮᱪᱮᱫ ᱟᱹᱨᱤ ᱨᱮᱭᱟᱜ ᱡᱚᱥ ᱫᱚ᱾ ᱱᱚᱣᱟ ᱟᱹᱨᱤ ᱨᱮ ᱛᱤ ᱠᱚᱞᱚᱢ ᱛᱮ ᱥᱮᱪᱮᱫ ᱪᱮᱛᱟᱱ ᱡᱳᱨ ᱮᱢ ᱟᱠᱟᱱᱟ ᱢᱮᱱᱛᱮ ᱩᱱᱤ ᱫᱚᱭ ᱞᱟᱹᱭ ᱟᱠᱟᱫᱟ᱾ ᱩᱱᱤ ᱫᱚ ᱱᱚᱣᱟ ᱦᱚᱸᱭ ᱞᱟᱹᱭ ᱟᱠᱟᱫᱟ, ᱱᱟᱣᱟ ᱥᱮᱪᱮᱫ ᱟᱹᱨᱤ ᱫᱤᱥᱚᱢ ᱨᱮᱭᱟᱜ ᱥᱮᱪᱮᱫ ᱮᱢᱚᱜ ᱨᱮᱭᱟᱜ ᱯᱟᱱᱛᱷᱟ ᱯᱚᱫᱽᱫᱷᱚᱛᱤᱭ ᱯᱟᱞᱴᱟᱣ ᱩᱛᱟᱹᱨᱟ᱾ ᱚᱱᱟ ᱠᱷᱟᱹᱛᱤᱨ ᱫᱤᱥᱚᱢ ᱨᱮᱱ ᱡᱩᱣᱟᱹᱱ ᱠᱚ ᱵᱚᱱᱚᱫᱚᱞᱚᱜ ᱠᱟᱱ ᱡᱩᱜᱽ ᱨᱮ ᱡᱤᱭᱚᱱ ᱦᱚᱨᱟ ᱟᱨ ᱪᱟᱹᱠᱨᱤ ᱵᱟᱹᱠᱨᱤ ᱨᱮᱭᱟᱜ ᱪᱮᱞᱮᱧᱡᱽ ᱦᱚᱸ ᱟᱹᱰᱤ ᱞᱚᱜᱚᱱ ᱠᱚ ᱢᱚᱠᱟᱵᱤᱞᱟᱹ ᱫᱟᱲᱮᱭᱟᱜᱼᱟ᱾ मान्यवर, देश की एस्पिरेशंस को पूरा करने का बहुत महत्वपूर्ण माध्यम शिक्षा नीति और शिक्षा व्यवस्था होती है। शिक्षा व्यवस्था की जिम्मेदारी से केंद्र सरकार, राज्य सरकार, स्थानीय निकाय सभी जुड़े होते हैं। लेकिन ये भी सही है कि शिक्षा नीति में सरकार, उसका दखल, उसका प्रभाव कम से कम होना चाहिए। शिक्षा नीति से जितना शिक्षक जुड़े होंगे, अभिभावक जुड़े होंगे, छात्र छात्राएं जुड़े होंगे, उतना ही उसकी प्रासंगिकता और व्यापकता दोनों ही बढ़ती है। राष्ट्रीय शिक्षा नीति पर 4-5 साल उसके पूर्व ये काम शुरू हुआ था। देश के लाखों लाख लोगों ने शहर में रहने वाले लोगों ने, गांव में रहने वाले लोगों ने, शिक्षा क्षेत्र से जुड़े अनुभवी लोगों ने इसके लिए अपना ᱥᱮᱪᱮᱫ ᱵᱮᱵᱚᱥᱛᱷᱟ ᱫᱚ ᱠᱮᱱᱫᱨᱤᱭᱚ ᱥᱚᱨᱠᱟᱨᱟᱜ ᱜᱚᱵᱚᱞ ᱨᱮ ᱫᱚᱦᱚᱭ ᱨᱮᱭᱟᱜ ᱠᱩᱨᱩᱢᱩᱴᱩ ᱪᱟᱞᱟᱜ ᱠᱟᱱᱟ ᱢᱮᱱᱛᱮ ᱯᱚᱪᱷᱤᱢ ᱵᱟᱝᱞᱟ ᱯᱚᱱᱚᱛ ᱥᱚᱨᱠᱟᱨ ᱮ ᱞᱟᱹᱞᱤᱥ ᱟᱠᱟᱫᱟ᱾ ᱢᱟᱨᱟᱝ ᱢᱚᱱᱛᱨᱤᱭᱟᱜ ᱯᱚᱱᱚᱛ ᱨᱮᱱ ᱨᱟᱡᱽᱡᱚᱯᱟᱞ ᱟᱨ ᱥᱮᱪᱮᱫ ᱰᱤᱯᱟᱨᱴᱢᱮᱱᱴ ᱢᱚᱱᱛᱨᱤ ᱠᱚ ᱥᱟᱶᱛᱮ ᱡᱟᱦᱟᱸ ᱵᱷᱟᱨᱪᱩᱭᱟᱞ ᱫᱩᱯᱲᱩᱵ, ᱚᱸᱰᱮ ᱥᱮᱞᱮᱫ ᱠᱟᱛᱮ ᱯᱚᱱᱚᱛ ᱥᱮᱪᱮᱫ ᱰᱤᱯᱟᱨᱴᱢᱮᱱᱴ ᱢᱚᱱᱛᱨᱤ ᱯᱟᱨᱛᱷᱚ ᱪᱚᱴᱴᱳᱯᱟᱫᱽᱫᱷᱟᱭ ᱱᱚᱣᱟ ᱞᱟᱹᱞᱤᱥ ᱠᱟᱛᱮᱭ ᱞᱟᱹᱭ ᱟᱠᱟᱫᱟ, ᱞᱟᱯᱷᱟᱝ ᱥᱮᱪᱮᱫ ᱛᱟᱞᱟᱛᱮ ᱵᱟᱹᱱᱤᱡᱽ ᱵᱮᱯᱟᱨ ᱨᱮᱭᱟᱜ ᱪᱤᱱᱛᱟᱹ ᱵᱷᱟᱵᱽᱱᱟ ᱪᱟᱞᱟᱜ ᱠᱟᱱᱟ᱾ ᱫᱩᱯᱲᱩᱵ ᱛᱟᱭᱚᱢ ᱥᱮᱪᱮᱫ ᱰᱤᱯᱟᱨᱴᱢᱮᱱᱴ ᱢᱚᱱᱛᱨᱤ ᱠᱷᱚᱵᱚᱨᱤᱭᱟᱹ ᱠᱚᱴᱷᱮᱱ ᱮ ᱞᱟᱹᱭ ᱥᱚᱫᱚᱨ ᱟᱠᱟᱫᱟ, ᱱᱟᱣᱟ ᱥᱮᱪᱮᱫ ᱟᱹᱨᱤ ᱨᱮ ᱯᱚᱱᱚᱛ ᱨᱮᱭᱟᱜ ᱠᱷᱮᱢᱚᱛᱟ ᱠᱷᱟᱨᱵᱟ ᱥᱟᱶ ᱥᱟᱶᱛᱮ ᱡᱩᱠᱛᱚᱨᱟᱥᱴᱨᱤᱭᱚ ᱠᱟᱴᱷᱟᱢᱳ ᱵᱟᱹᱲᱤᱡ ᱜᱤᱰᱤ ᱟᱠᱟᱱᱟ᱾ ᱠᱷᱚᱸᱫᱽᱨᱚᱸᱫᱽ ᱞᱟᱹᱭᱛᱮ ᱮᱢᱯᱷᱤᱞ ᱛᱩᱞᱟᱹᱣ ᱜᱤᱰᱤ ᱠᱟᱜ ᱞᱟᱹᱭ ᱛᱮᱦᱚᱸ ᱩᱱᱤ ᱫᱚ ᱵᱟᱝ ᱠᱩᱥᱤ ᱥᱚᱫᱚᱨ ᱟᱠᱟᱫᱟ᱾ ᱱᱤᱭᱟᱹ ᱢᱟᱲᱟᱝ ᱠᱷᱚᱵᱚᱨ ᱨᱮ ᱩᱫᱩᱜ ᱦᱩᱭ ᱞᱮᱱᱟ, ᱯᱚᱪᱷᱤᱢ ᱵᱟᱝᱞᱟ ᱯᱚᱱᱚᱛ ᱨᱮᱭᱟᱜ ᱵᱤᱨᱵᱷᱩᱢ ᱡᱮᱞᱟ ᱵᱳᱞᱯᱩᱨ ᱥᱟᱱᱛᱤᱱᱤᱠᱮᱛᱚᱱ ᱨᱮ ᱨᱩᱯᱯᱩᱨ ᱯᱚᱧᱪᱟᱭᱮᱛ ᱮᱞᱟᱠᱟ ᱨᱮ ᱟᱹᱫᱤᱵᱟᱹᱥᱤ ᱥᱟᱱᱛᱟᱲ ᱦᱚᱯᱚᱱᱟᱜ ᱫᱚᱠᱷᱚᱞ ᱡᱩᱢᱤ ᱪᱮᱛᱟᱱ ᱡᱳᱨ ᱡᱩᱞᱩᱢ ᱠᱟᱛᱮ ᱚᱱᱟ ᱡᱩᱢᱤ ᱪᱮᱛᱟᱱ ᱨᱮ ᱨᱤᱥᱚᱨᱴ ᱵᱮᱱᱟᱣ ᱪᱟᱞᱟᱜ ᱠᱟᱱᱟ᱾ ᱱᱚᱝᱠᱟᱱ ᱢᱤᱫᱴᱟᱝ ᱜᱷᱚᱴᱚᱱᱟ ᱥᱩᱢᱩᱝ ᱫᱚ ᱵᱟᱝ, ᱯᱚᱱᱚᱛ ᱡᱟᱠᱟᱛ ᱜᱮ ᱟᱹᱫᱤᱵᱟᱹᱥᱤ ᱦᱚᱲ ᱦᱚᱯᱚᱱ ᱡᱟᱭᱜᱟ ᱠᱚ ᱨᱮᱡ ᱚᱪᱚᱜ ᱠᱟᱱᱟ᱾ ᱟᱹᱫᱤᱵᱟᱹᱥᱤ ᱥᱟᱱᱛᱟᱲ ᱦᱚᱯᱚᱱ ᱪᱮᱛᱟᱱ ᱥᱟᱥᱮᱛ ᱱᱟᱦᱟᱪᱟᱨ ᱪᱟᱞᱟᱜ ᱠᱟᱱᱟ, ᱛᱤᱨᱞᱟᱹ ᱠᱚᱣᱟᱜ ᱵᱷᱚᱨᱚᱢ ᱱᱟᱥᱟᱜ ᱠᱟᱱᱟ, ᱢᱮᱱᱠᱷᱟᱱ ᱪᱮᱫ ᱦᱚᱸ ᱵᱟᱵᱚᱱ ᱪᱤᱠᱟᱹ ᱫᱟᱲᱮᱭᱟᱜ ᱠᱟᱱᱟ᱾ ᱪᱮᱫᱟᱜ ᱵᱟᱝᱢᱟ ᱟᱵᱚ ᱠᱚ ᱢᱩᱫᱽᱨᱮ ᱡᱩᱢᱤᱫ ᱵᱟᱹᱱᱩᱜᱼᱟ᱾ ᱱᱚᱝᱠᱟᱱ ᱵᱮᱵᱟᱹᱲᱤᱡ ᱠᱟᱹᱢᱤ ᱵᱤᱨᱩᱫᱽ ᱛᱮ ᱛᱮᱸᱜᱚ ᱫᱟᱨᱟᱢ ᱞᱟᱹᱜᱤᱫ ᱠᱷᱟᱱ ᱡᱩᱢᱤᱫᱚᱜ ᱨᱮᱭᱟᱜ ᱞᱟᱹᱠᱛᱤ᱾ ᱛᱮᱦᱮᱧ ᱚᱱᱟ ᱰᱟᱦᱟᱨ ᱜᱮᱭ ᱩᱫᱩᱜ ᱠᱮᱫᱟ ᱵᱤᱨᱵᱷᱩᱢ ᱟᱹᱫᱤᱵᱟᱹᱥᱤ ᱜᱟᱶᱛᱟ᱾ ᱜᱟᱶᱛᱟ ᱨᱮᱱ ᱟᱹᱭᱩᱨᱤᱡ ᱢᱟᱱᱚᱛᱟᱱ ᱨᱚᱵᱤᱱ ᱥᱚᱨᱮᱱᱟᱜ ᱟᱹᱭᱩᱨ ᱛᱮ ᱢᱤᱫᱴᱟᱝ ᱱᱟᱣᱟ ᱪᱟᱸᱜᱟ ᱵᱮᱨᱮᱫ ᱮᱱᱟ᱾ ᱚᱱᱟ ᱜᱟᱶᱛᱟ ᱨᱮᱭᱟᱜ ᱜᱮ ᱢᱤᱫ ᱪᱟᱸᱜᱟ ᱵᱳᱞᱯᱩᱨ ᱥᱟᱱᱛᱤᱱᱤᱠᱮᱛᱚᱱ ᱪᱟᱸᱜᱟ ᱵᱮᱨᱮᱫ ᱮᱱᱟ᱾ ᱚᱱᱟ ᱜᱟᱶᱛᱟ ᱵᱮᱨᱮᱫ ᱨᱮᱭᱟᱜ ᱡᱚᱥ ᱵᱟᱠᱷᱨᱟ ᱵᱚᱱ ᱟᱸᱡᱚᱢ ᱞᱮᱜᱮ ᱢᱤᱫ ᱥᱩᱥᱟᱹᱨᱤᱭᱟᱹ ᱜᱚᱢᱠᱮ ᱴᱷᱮᱱ ᱠᱷᱚᱱ᱾ ᱪᱮᱫ ᱵᱟᱹᱭᱥᱟᱹᱣ ᱦᱩᱭᱱᱟ? ᱛᱮᱦᱮᱧ ᱫᱚ ᱵᱟᱹᱭᱥᱟᱹᱣ ᱦᱩᱭᱱᱟ ᱱᱚᱣᱟ ᱵᱳᱞᱯᱩᱨ ᱥᱟᱱᱛᱤᱱᱤᱠᱮᱛᱚᱱ ᱟᱲᱮ ᱨᱮ ᱵᱚᱱᱮᱨ ᱯᱩᱠᱩᱨ ᱱᱚᱣᱟ ᱟᱛᱳ ᱥᱩᱨ ᱵᱤᱨ ᱨᱮ, ᱥᱟᱨᱡᱚᱢ ᱵᱤᱨ ᱛᱟᱞᱟᱨᱮ᱾ ᱟᱫᱚ ᱱᱚᱣᱟ ᱫᱩᱯᱲᱩᱵ ᱫᱚ ᱦᱩᱭᱱᱟ ᱵᱤᱨᱵᱷᱩᱢ ᱟᱹᱫᱤᱵᱟᱹᱥᱤ ᱜᱟᱶᱛᱟ ᱨᱮᱱᱟᱜ ᱠᱩᱨᱩᱢᱩᱴᱩ ᱛᱮ, ᱨᱚᱵᱤᱱ ᱥᱚᱨᱮᱱᱟᱜ ᱟᱹᱭᱩᱨ ᱛᱮ᱾ ᱵᱤᱜᱚᱛᱚ ᱠᱚᱭᱮᱠ ᱫᱤᱱ ᱫᱷᱚᱨᱮ ᱧᱮᱞᱚᱜ ᱠᱟᱱᱟ, ᱵᱳᱞᱯᱩᱨ ᱥᱟᱱᱛᱤᱱᱤᱠᱮᱛᱚᱱ ᱟᱰᱮᱯᱟᱥᱮ ᱨᱮ ᱟᱵᱚ ᱦᱚᱲ ᱠᱚᱣᱟᱜ ᱠᱷᱮᱛ ᱦᱟᱥᱟ ᱡᱟᱭᱜᱟ ᱡᱚᱢᱤ ᱢᱤᱫ ᱢᱤᱫ ᱛᱮ ᱵᱮᱫᱚᱠᱷᱚᱞᱚᱜ ᱠᱟᱱᱟ, ᱡᱟᱦᱟᱸ ᱨᱮ ᱦᱚᱭᱛᱳ ᱟᱵᱚ ᱟᱹᱫᱤᱵᱟᱹᱥᱤ ᱦᱚᱲ ᱯᱟᱴᱴᱟ ᱠᱚ ᱧᱟᱢ ᱟᱠᱟᱫᱟ, ᱚᱱᱟ ᱯᱟᱴᱴᱟ ᱨᱮᱱᱟᱜ ᱡᱟᱭᱜᱟ ᱮᱴᱟᱜ ᱦᱚᱲ ᱠᱚ ᱫᱚᱠᱷᱚᱞ ᱮᱫᱟ᱾ ᱥᱮᱫᱟᱭ ᱠᱷᱚᱱ ᱦᱚᱭᱛᱳ ᱟᱹᱫᱤᱵᱟᱹᱥᱤ ᱠᱚ ᱪᱟᱥ ᱟᱹᱜᱩᱭᱮᱫᱟ, ᱨᱮᱠᱚᱨᱰ ᱦᱮᱱᱟᱜᱼᱟ, ᱚᱱᱟ ᱡᱟᱭᱜᱟ ᱯᱨᱚᱢᱳᱴᱟᱨ ᱥᱮ ᱫᱟᱞᱟᱞ ᱱᱚᱣᱟ ᱠᱚ ᱡᱳᱨ ᱠᱚᱨᱮ ᱠᱚ ᱡᱚᱵᱚᱨ ᱫᱚᱠᱷᱚᱞ ᱮᱫᱟ᱾ ᱚᱱᱟ ᱥᱟᱶ ᱥᱟᱶᱛᱮ ᱟᱨᱦᱚᱸ ᱧᱮᱞ ᱟᱠᱟᱱᱟ, ᱟᱵᱚᱣᱟᱜ ᱡᱟᱦᱮᱨ ᱛᱷᱟᱱ, ᱡᱟᱦᱮᱨ ᱜᱟᱲ ᱞᱮᱠᱟᱱ ᱡᱟᱭᱜᱟ, ᱵᱚᱸᱜᱟ ᱛᱷᱟᱱ ᱞᱮᱠᱟᱱ ᱡᱟᱭᱜᱟ ᱮᱴᱟᱜ ᱠᱚ ᱵᱮᱫᱚᱠᱷᱚᱞᱮᱫ ᱛᱟᱵᱚᱱᱟ᱾ ᱚᱱᱟ ᱥᱟᱶ ᱥᱟᱶᱛᱮ ᱟᱵᱚ ᱠᱚᱨᱮᱱ ᱛᱤᱨᱞᱟᱹ ᱦᱚᱯᱚᱱ ᱠᱚ ᱪᱮᱛᱟᱱ ᱱᱟᱱᱟ ᱨᱚᱠᱚᱢ ᱱᱟᱦᱟᱪᱟᱨ ᱪᱟᱞᱟᱜ ᱠᱟᱱᱟ᱾ ᱟᱫᱚ ᱚᱱᱟ ᱠᱚ ᱮᱴᱠᱮᱴᱚᱬᱮ, ᱚᱱᱟ ᱠᱚ ᱥᱚᱢᱚᱥᱥᱟ ᱟᱛᱮ ᱜᱮ ᱛᱮᱦᱮᱧ ᱫᱚ ᱜᱟᱞᱢᱟᱨᱟᱣ ᱦᱩᱭᱱᱟ᱾ ᱵᱷᱤᱱᱟᱹ ᱵᱷᱤᱱᱟᱹ ᱴᱚᱴᱷᱟ ᱨᱮᱱ ᱟᱵᱚ ᱜᱟᱛᱟᱠ ᱨᱮᱱ ᱦᱚᱲ ᱠᱚ ᱦᱮᱡ ᱮᱱᱟ, ᱚᱱᱟ ᱠᱚ ᱮᱴᱠᱮᱴᱚᱬᱮ ᱠᱚ ᱞᱟᱹᱭ ᱥᱚᱫᱚᱨ ᱠᱮᱫᱟ᱾ ᱮᱵᱚᱝ ᱚᱱᱟ ᱟᱵᱚ ᱯᱚᱥᱪᱤᱢᱵᱚᱝᱜᱚ ᱟᱹᱫᱤᱵᱟᱹᱥᱤ ᱜᱟᱶᱛᱟ ᱨᱮᱱ ᱥᱚᱢᱯᱟᱫᱚᱠ ᱨᱚᱵᱤᱱ ᱥᱚᱨᱮᱱ ᱚᱱᱟ ᱠᱚ ᱛᱟᱦᱮᱸ ᱠᱟᱛᱮ ᱟᱸᱡᱚᱢ ᱠᱮᱫᱟ ᱥᱟᱱᱟᱢ ᱮᱴᱠᱮᱴᱚᱬᱮ᱾ ᱟᱫᱚ ᱪᱤᱠᱟᱛᱮ ᱦᱟᱯᱮᱱ ᱫᱤᱱ ᱨᱮ ᱱᱚᱣᱟ ᱠᱚ ᱥᱚᱢᱚᱥᱥᱟ ᱥᱚᱢᱟᱫᱷᱟᱱ ᱜᱟᱱᱚᱜᱼᱟ, ᱥᱮ ᱪᱤᱠᱟᱛᱮ ᱱᱚᱣᱟ ᱟᱛᱮ ᱞᱟᱹᱲᱦᱟᱹᱭ ᱜᱟᱱᱚᱜᱼᱟ, ᱱᱚᱣᱟ ᱠᱚ ᱟᱛᱮ ᱜᱟᱞᱢᱟᱨᱟᱣ ᱦᱩᱭᱱᱟ᱾ ᱟᱨ ᱚᱱᱟ ᱥᱟᱶ ᱥᱟᱶᱛᱮ ᱵᱳᱞᱯᱩᱨ ᱥᱟᱱᱛᱤᱱᱤᱠᱮᱛᱚᱱ ᱥᱟᱠᱷᱟ ᱢᱤᱫᱴᱮᱡ ᱜᱚᱴᱷᱚᱱ ᱦᱩᱭᱱᱟ ᱯᱚᱥᱪᱤᱢᱵᱚᱝᱜᱚ ᱟᱹᱫᱤᱵᱟᱹᱥᱤ ᱜᱟᱶᱛᱟ ᱨᱮᱱᱟᱜ᱾ ᱟᱫᱚ ᱱᱚᱣᱟ ᱡᱟᱦᱟᱸ ᱠᱩᱢᱩᱴ ᱛᱮᱦᱮᱧ ᱛᱮᱭᱟᱨ ᱮᱱᱟ, ᱦᱟᱯᱮᱱ ᱫᱤᱱ ᱨᱮ ᱠᱷᱮᱛ ᱦᱟᱥᱟ ᱡᱟᱭᱜᱟ ᱡᱚᱢᱤ ᱱᱤᱭᱮ ᱦᱚᱲ ᱠᱚᱣᱟᱜ ᱡᱟᱦᱟᱸ ᱮᱴᱠᱮᱴᱚᱬᱮ ᱦᱩᱭᱩᱜᱼᱟ, ᱱᱚᱣᱟ ᱠᱚ ᱟᱛᱮ ᱞᱟᱹᱲᱦᱟᱹᱭᱟ᱾ ᱟᱵᱚᱨᱮᱱ ᱛᱤᱨᱞᱟᱹ ᱠᱚ ᱪᱮᱛᱟᱱ ᱡᱟᱦᱟᱸ ᱞᱮᱠᱟ ᱱᱟᱦᱟᱪᱟᱨ ᱦᱩᱭᱩᱜᱼᱟ, ᱨᱚᱰᱚᱡ ᱠᱚᱪᱞᱚᱱ ᱦᱩᱭᱩᱜᱼᱟ, ᱱᱚᱣᱟ ᱠᱚ ᱵᱤᱨᱩᱫᱽ ᱨᱮᱭ ᱞᱟᱹᱲᱦᱟᱹᱭᱟ᱾ ᱟᱫᱚ ᱱᱚᱣᱟ ᱜᱮ ᱱᱚᱰᱮ ᱠᱷᱚᱱ ᱢᱤᱫᱴᱤᱡ ᱛᱮᱦᱮᱧ ᱠᱩᱢᱩᱴ ᱠᱚᱢᱤᱴᱤ ᱛᱮᱭᱟᱨ ᱠᱟᱛᱮ ᱱᱚᱣᱟ ᱠᱟᱛᱷᱟ ᱜᱚᱴᱟ ᱦᱩᱭ ᱮᱱᱟ᱾ ᱧᱩᱛᱩᱢ? ᱤᱧᱟᱹᱜ ᱧᱩᱛᱩᱢ ᱫᱚ ᱥᱤᱵᱩ ᱥᱚᱨᱮᱱ᱾ ᱟᱹᱫᱤᱵᱟᱹᱥᱤ ᱦᱚᱲ ᱠᱚ ᱮᱵᱷᱮᱱᱚᱜ ᱠᱟᱱᱟ᱾ ᱡᱟᱹᱛ ᱥᱟᱶᱛᱟ ᱪᱮᱛᱟᱱ ᱪᱟᱞᱟᱜ ᱠᱟᱱ ᱥᱟᱥᱮᱛ, ᱱᱟᱦᱟᱪᱟᱨ, ᱮᱲᱮ ᱵᱷᱩᱲᱩᱡ ᱥᱤᱭᱟᱹᱡᱟᱹᱨᱤ ᱟᱫᱚ ᱵᱟᱠᱚ ᱥᱟᱦᱟᱣᱟ᱾ ᱱᱟᱥᱮ ᱠᱷᱟᱱ ᱜᱮ ᱯᱨᱚᱛᱤᱵᱟᱫ ᱯᱨᱚᱛᱤᱨᱳᱫᱷ ᱧᱮᱞᱚᱜᱚᱜ ᱠᱟᱱᱟ᱾ ᱟᱹᱫᱤᱵᱟᱹᱥᱤ ᱦᱚᱯᱚᱱ ᱠᱚ ᱟᱫᱚ ᱵᱟᱠᱚ ᱵᱚᱛᱚᱨᱚᱜ ᱠᱟᱱᱟ᱾ ᱯᱚᱪᱷᱤᱢ ᱵᱟᱝᱞᱟ ᱯᱚᱱᱚᱛ ᱨᱮᱭᱟᱜ ᱪᱮᱫ ᱩᱛᱛᱚᱨ ᱵᱚᱝᱜᱚ, ᱫᱚᱠᱷᱤᱱ ᱵᱚᱝᱜᱚ ᱥᱮ ᱟᱨᱦᱚᱸ ᱮᱴᱟᱜ ᱮᱴᱟᱜ ᱟᱹᱫᱤᱵᱟᱹᱥᱤ ᱴᱚᱴᱷᱟ ᱨᱮ ᱟᱸᱫᱳᱲ ᱨᱮᱭᱟᱜ ᱦᱩᱞᱥᱟᱹᱭ ᱥᱮᱸᱜᱮᱞ ᱡᱩᱸᱰᱤ ᱠᱚ ᱮᱦᱚᱵ ᱟᱠᱟᱫᱟ ᱟᱹᱫᱤᱵᱟᱹᱥᱤ ᱦᱚᱲ᱾ ᱚᱱᱠᱟᱜᱮ ᱯᱚᱪᱷᱤᱢ ᱵᱟᱝᱞᱟ ᱡᱟᱠᱟᱛ ᱟᱹᱫᱤᱵᱟᱹᱥᱤ ᱦᱚᱲ ᱪᱮᱛᱟᱱ ᱥᱟᱥᱮᱛ ᱱᱟᱦᱟᱪᱟᱨ, ᱵᱤᱨ ᱵᱩᱨᱩ ᱡᱩᱢᱤ ᱡᱟᱭᱜᱟ ᱨᱮᱡ ᱨᱮᱭᱟᱜ ᱠᱩᱨᱩᱢᱩᱴᱩ ᱥᱟᱶᱛᱮ ᱡᱟᱹᱛᱤᱭᱟᱹᱨᱤ ᱩᱯᱨᱩᱢ ᱢᱟᱞᱚᱴ ᱟᱨ ᱡᱟᱹᱛᱤ ᱪᱮᱛᱟᱱ ᱦᱮᱱᱚᱥᱛᱟ ᱨᱮᱭᱟᱜ ᱯᱨᱚᱛᱤᱵᱟᱫ ᱞᱮᱠᱟᱛᱮ ᱢᱤᱪᱷᱤᱞ ᱥᱟᱶᱛᱮ ᱰᱮᱯᱩᱴᱮᱥᱚᱱ ᱠᱚ ᱥᱟᱯᱲᱟᱣ ᱞᱮᱫᱟ ᱩᱛᱛᱚᱨ 24 ᱯᱚᱨᱜᱚᱱᱟ ᱟᱹᱫᱤᱵᱟᱹᱥᱤ ᱥᱤᱠᱠᱷᱚᱠ ᱥᱚᱢᱟᱡᱽ᱾ ᱜᱚᱲᱚ ᱨᱮᱠᱚ ᱛᱟᱦᱮᱸ ᱠᱟᱱᱟ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ, ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱵᱤᱨᱵᱷᱩᱢ, ᱥᱟᱨᱟ ᱵᱷᱟᱨᱚᱛ ᱟᱹᱫᱤᱵᱟᱹᱥᱤ ᱮᱠᱚᱛᱟ ᱢᱚᱧᱪᱚ ᱦᱩᱜᱽᱞᱤ ᱵᱚᱨᱫᱷᱚᱢᱟᱱ ᱪᱟᱸᱜᱟ᱾ ᱰᱮᱯᱩᱴᱮᱥᱚᱱ ᱫᱚᱠᱚ ᱮᱢ ᱟᱠᱟᱫᱟ ᱩᱛᱛᱚᱨ 24 ᱯᱚᱨᱜᱚᱱᱟ ᱡᱮᱞᱟ ᱵᱤᱡᱽᱯᱩᱨ ᱛᱷᱟᱱᱟ ᱨᱮ᱾ আদিবাসী শিক্ষকের উপর আক্রমণকারীদের গ্রেপ্তার করা গেল না কেন? পুলিশ, তুমি জবাব দাও। আদিবাসী শিক্ষকের উপর আক্রমণকারীদের গ্রেপ্তার করা গেল না কেন? পুলিশ, তুমি জবাব দাও। और अपर जीत के, बिरसा मुंडा जीत के। সিধু কানহু ধিক্কার। দিকে দিকে আদিবাসী মহিলাদের উপর অত্যাচার বাড়ছে কেন? পুলিশ, তুমি জবাব দাও। দিকে দিকে আদিবাসী মহিলাদের উপর অত্যাচার বাড়ছে কেন? পুলিশ, তুমি জবাব দাও। ᱦᱚᱲ ᱦᱚᱯᱚᱱ ᱡᱤᱛᱠᱟᱹᱨ᱾ আদিবাসী শিক্ষকের উপর আক্রমণকারীদের গ্রেপ্তার করা গেল না কেন? পুলিশ, তুমি জবাব দাও। ভুঁড়ি ভুঁড়ি এসটি সার্টিফিকেট তুলে দেওয়া হলো কাদের স্বার্থে? প্রশাসন, তোমায় জবাব চাই। ভুঁড়ি ভুঁড়ি এসটি ᱯᱚᱪᱷᱤᱢ ᱵᱟᱝᱞᱟ ᱯᱚᱱᱚᱛ ᱯᱚᱪᱷᱤᱢ ᱢᱮᱫᱤᱱᱤᱯᱩᱨ ᱡᱮᱞᱟ ᱨᱮᱭᱟᱜ ᱰᱮᱵᱽᱨᱟ ᱛᱷᱟᱱᱟ ᱵᱟᱞᱩᱭᱵᱷᱟᱥᱟ ᱟᱛᱳ ᱨᱮ LIC ᱧᱩᱛᱩᱢ ᱠᱟᱹᱣᱰᱤ ᱦᱟᱛᱟᱣ ᱠᱟᱛᱮ ᱥᱟᱦᱟᱨᱟ ᱮᱞᱠᱮᱢᱤᱥᱴ ᱞᱮᱠᱟᱱ ᱪᱤᱴ ᱯᱷᱟᱱᱰ ᱨᱮ ᱡᱚᱢᱟ ᱞᱮᱫᱟᱭ ᱯᱚᱨᱤᱢᱚᱞ ᱢᱚᱱᱰᱚᱞ ᱧᱩᱛᱩᱢᱟᱱᱤᱡ ᱢᱤᱫ ᱮᱡᱮᱱᱴ᱾ ᱟᱹᱰᱤ ᱥᱟᱸᱜᱮ ᱥᱟᱱᱛᱟᱲ ᱦᱚᱲᱟᱜ ᱠᱟᱹᱣᱰᱤ ᱦᱟᱛᱟᱣ ᱞᱮᱫ ᱛᱟᱦᱮᱸ ᱠᱟᱱᱟ, ᱢᱮᱱᱠᱷᱟᱱ ᱢᱮᱪᱩᱨᱤᱴᱤ ᱛᱟᱭᱚᱢ ᱦᱚᱸ ᱴᱟᱠᱟ ᱵᱟᱝ ᱠᱚ ᱧᱟᱢ ᱞᱮᱫ ᱛᱮ ᱩᱱᱤ ᱠᱚ ᱥᱟᱵ ᱫᱩᱲᱩᱵ ᱞᱮᱫᱮᱭᱟ ᱥᱟᱱᱛᱟᱲ ᱦᱚᱲ ᱠᱚ᱾ ᱩᱱᱨᱮ ᱠᱟᱹᱣᱰᱤ ᱞᱚᱜᱚᱱ ᱢᱟᱪᱷᱟ ᱜᱮ ᱨᱩᱣᱟᱹᱲ ᱠᱟᱛᱟ ᱠᱚᱣᱟ, ᱚᱱᱠᱟᱱ ᱟᱥᱟ ᱮᱢ ᱠᱟᱛᱮ ᱩᱱᱤ ᱫᱚᱭ ᱫᱟᱹᱲ ᱯᱩᱪᱩᱡ ᱟᱠᱟᱱᱟ᱾ ᱴᱟᱠᱟ ᱧᱟᱢᱚᱜ ᱟᱥᱛᱮ ᱨᱮᱸᱜᱮᱡ ᱛᱮᱛᱟᱝ ᱫᱮᱭᱟ ᱠᱟᱛᱮ ᱟᱭᱟᱜ ᱚᱲᱟᱜ ᱨᱟᱪᱟᱨᱮ ᱵᱟᱨᱥᱤᱧ ᱠᱚ ᱛᱟᱺᱜᱤ ᱛᱟᱲᱟᱜ ᱞᱮᱱᱟ, ᱢᱮᱱᱠᱷᱟᱱ ᱩᱱᱤ ᱦᱚᱲ ᱫᱚ ᱵᱟᱭ ᱨᱩᱣᱟᱹᱲ ᱞᱮᱱᱟ᱾ ᱠᱷᱚᱵᱚᱨ ᱧᱟᱢ ᱠᱟᱛᱮ ᱞᱳᱠᱟᱞ ᱛᱷᱟᱱᱟ ᱨᱮᱱ ᱯᱩᱞᱤᱥ ᱴᱟᱠᱟ ᱟᱹᱫᱟᱹᱭ ᱟᱠᱚ ᱨᱮᱭᱟᱜ ᱠᱟᱛᱷᱟ ᱠᱚ ᱮᱢ ᱟᱠᱟᱱ ᱛᱮ ᱱᱟᱥᱮ ᱱᱟᱯᱟᱭ ᱠᱚ ᱵᱩᱡᱷᱟᱹᱣ ᱟᱠᱟᱫᱟ ᱚᱸᱰᱮᱱ ᱦᱚᱲ ᱠᱚ᱾ আমরা একটু ডাকতে পারবো না, ওনাকে ডেকে নিচ্ছি। এই অন্তর আলম বলো না। ওনাকে গ্রামের এখন যেটা আপনাদের অসম্মান যেটা বেশি মনে হয়েছে, যে উনি গ্রামে কেন বসছে না, গ্রামে ওনাকে বসান। এটা আপনাদের মেন উদ্দেশ্য, যে উনি গ্রামে ডেকে পরে আসলো না কেন। এটা হোক, গ্রাম চাইছিল স্যার। গ্রাম চাইছিল। আর এগুলো আপনার গ্রামের লোক, আপনাকে একা মেরে দিতে পারবে না কেউ। আর যদি মারধর করে দেয়, তখন কেসটা উল্টা দিয়ে ঘুরে আরে, সেটা সম্ভব নাকি? এই টাকা পয়সা তখন বাদ কিছু করবেনি বলেই তো ওই জন্য ছিল। এবারে মানুষকে বুঝাইতে পারবেনি তো। হ্যাঁ, এদিকে মানুষকে বলে, আমি তো আছি, ছাতি চাপড়িয়ে কথা বলে। ওনার যদি কিছু না থাকে, আমরা কিছুই নেব না। হ্যাঁ, পরিষ্কার কথা। ᱯᱚᱪᱷᱤᱢ ᱵᱟᱝᱞᱟ ᱯᱚᱱᱚᱛ ᱯᱩᱨᱩᱵ ᱵᱚᱨᱫᱷᱚᱢᱟᱱ ᱡᱮᱞᱟ ᱨᱮ ᱢᱮᱱᱟᱜ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱨᱮᱭᱟᱜ ᱠᱟᱞᱱᱟ ᱟᱨ ᱢᱮᱢᱟᱨᱤ ᱡᱚᱱ ᱫᱚ ᱫᱤᱱᱟᱹᱢ ᱜᱮ ᱢᱟᱹᱡᱷᱤ ᱠᱚ ᱟᱛᱮᱫ ᱟᱛᱳ ᱫᱩᱯᱲᱩᱵ ᱞᱮᱛᱟᱲ ᱜᱮ ᱥᱟᱯᱲᱟᱣ ᱤᱫᱤᱭᱮᱫᱟ᱾ ᱱᱤᱭᱟᱹ ᱚᱠᱛᱮ ᱥᱟᱱᱛᱟᱲ ᱥᱟᱱᱛᱟᱲ ᱛᱟᱞᱟ ᱨᱮᱦᱚᱸ ᱢᱟᱲᱟᱝ ᱞᱮᱠᱟ ᱥᱩᱞᱩᱠ ᱥᱟᱹᱜᱟᱹᱭ, ᱨᱟᱹᱥᱠᱟᱹ ᱨᱚᱢᱚᱡᱽ, ᱮᱱᱮᱡ ᱥᱮᱨᱮᱧ, ᱫᱷᱚᱨᱚᱢ ᱠᱚᱨᱚᱢ, ᱢᱟᱹᱡᱷᱤ ᱟᱹᱨᱤ ᱢᱟᱱᱟᱣ ᱢᱟᱯᱱᱟᱣ ᱢᱟᱞᱚᱴᱚᱜ ᱞᱮᱠᱟ ᱟᱴᱠᱟᱨᱚᱜ ᱠᱟᱱᱟ᱾ ᱟᱨ ᱚᱱᱟ ᱠᱚ ᱨᱩᱠᱷᱤᱭᱟᱹ ᱞᱟᱹᱜᱤᱫ ᱜᱮ ᱥᱟᱶᱛᱮ ᱯᱚᱱᱚᱛ ᱨᱮ ᱫᱷᱚᱨᱚᱢ ᱪᱮᱛᱟᱱ, ᱥᱚᱝᱨᱚᱠᱷᱚᱱ ᱪᱮᱛᱟᱱ, ᱟᱹᱭᱫᱟᱹᱨ ᱪᱮᱛᱟᱱ ᱡᱮᱞᱮᱠᱟ ᱥᱟᱥᱮᱛ ᱱᱟᱦᱟᱪᱟᱨ ᱪᱟᱞᱟᱜ ᱠᱟᱱᱟ, ᱚᱱᱟ ᱠᱚ ᱵᱤᱨᱩᱫᱷ ᱛᱮ ᱦᱚᱲ ᱦᱚᱯᱚᱱ ᱠᱚ ᱡᱩᱢᱤᱫ ᱞᱟᱹᱜᱤᱫ ᱜᱮ ᱱᱚᱝᱠᱟᱱ ᱫᱩᱯᱲᱩᱵ ᱥᱟᱯᱲᱟᱣ ᱤᱫᱤᱜ ᱠᱟᱱᱟ᱾ ᱯᱟᱨᱚᱢᱮᱱ 5, 6 ᱟᱨ 7 ᱥᱮᱯᱴᱮᱢᱵᱚᱨ ᱠᱟᱞᱱᱟ ᱨᱮᱭᱟᱜ ᱢᱮᱫᱜᱟᱪᱷᱤ, ᱢᱟᱫᱠᱚᱪᱟ, ᱡᱚᱡᱚᱵᱟᱥᱟ, ᱥᱤᱞᱫᱟᱹᱵᱟᱥᱟ ᱟᱛᱳ ᱨᱮ ᱫᱩᱯᱲᱩᱵ ᱥᱟᱯᱲᱟᱣ ᱞᱮᱱ ᱛᱟᱦᱮᱸ ᱠᱟᱱᱟ᱾ ᱜᱟᱞᱚᱪᱤᱭᱟᱹ ᱞᱮᱠᱟᱛᱮ ᱥᱮᱴᱮᱨ ᱠᱚ ᱛᱟᱦᱮᱸ ᱠᱟᱱᱟ ᱠᱟᱞᱱᱟ ᱡᱳᱱ ᱨᱮᱱ ᱥᱩᱛᱨᱮᱛ ᱢᱟᱱᱚᱛᱟᱱ ᱫᱤᱞᱤᱯ ᱦᱟᱸᱥᱫᱟ, ᱢᱟᱱᱚᱛᱟᱱ ᱢᱚᱱᱳᱨᱚᱧᱡᱚᱱ ᱢᱟᱱᱰᱤ, ᱵᱟᱯᱤ ᱢᱟᱱᱰᱤ ᱮᱢᱟᱱ ᱠᱚ᱾ ᱜᱟᱞᱚᱪ ᱛᱟᱞᱟᱛᱮ ᱜᱚᱴᱟᱭᱮᱱᱟ ᱡᱮ ᱢᱟᱹᱡᱷᱤ, ᱡᱚᱜᱽ ᱢᱟᱹᱡᱷᱤ, ᱜᱚᱰᱮᱛ ᱠᱚ ᱢᱟᱹᱱ ᱮᱢᱟ ᱠᱚ ᱞᱟᱹᱜᱤᱫ ᱟᱛᱳ ᱨᱮᱱ ᱥᱟᱱᱟᱢ ᱠᱟᱹᱢᱤᱭᱟᱱ ᱦᱚᱲ ᱠᱚ ᱢᱤᱫ ᱢᱟᱦᱟ ᱨᱮᱭᱟᱜ ᱠᱩᱲᱟᱹᱭ ᱥᱟᱱᱟᱢ ᱠᱚᱠᱚ ᱮᱢᱟ ᱟᱨ ᱚᱱᱟᱛᱮ ᱟᱛᱳ ᱢᱚᱬᱮ ᱦᱚᱲ ᱠᱚ ᱢᱟᱹᱱ ᱢᱟᱱᱚᱛ ᱠᱚᱣᱟ᱾ ᱚᱱᱟ ᱠᱟᱹᱢᱤ ᱦᱚᱨᱟ ᱠᱚ ᱩᱱᱤ ᱡᱟᱦᱟᱸᱭ ᱦᱚᱲ ᱫᱩᱠ ᱠᱟᱱᱟ, ᱩᱱᱤ ᱡᱟᱛᱮ ᱵᱚᱱ ᱚᱱᱟ ᱫᱟᱜ ᱠᱷᱚᱱ ᱵᱚᱱ ᱚᱨ ᱨᱟᱠᱟᱵ ᱮᱢᱟ᱾ ᱪᱮᱫ ᱵᱚᱱ ᱮᱢᱟ ᱠᱚ ᱠᱟᱱᱟ? ᱚᱱᱟ ᱵᱤᱱᱤᱢᱚᱭ ᱪᱮᱫ ᱵᱚᱱ ᱮᱢᱟᱭ ᱠᱟᱱᱟ? ᱯᱮ ᱵᱮᱲᱟ ᱫᱟᱜ ᱢᱟᱹᱰᱤ ᱵᱚᱱ ᱮᱢᱟᱭ ᱠᱟᱱᱟ, ᱞᱟᱡ ᱯᱮᱨᱮᱡ ᱡᱚᱢ, ᱟᱫᱟᱨᱥ ᱚᱱᱟ ᱠᱷᱚᱱ ᱠᱳᱱᱳ ᱠᱩᱲᱟᱹᱭ ᱵᱟᱭ ᱧᱟᱢᱮᱜᱼᱟ᱾ ᱧᱟᱢᱮᱜᱼᱟ ᱠᱤ? ᱵᱟᱭ ᱧᱟᱢᱮᱜᱼᱟ᱾ ᱟᱨ ᱛᱤᱱᱟᱹᱜ ᱦᱚᱲ ᱚᱱᱠᱟ ᱠᱩᱲᱟᱹᱭ ᱮᱢᱚᱜ ᱨᱮᱱᱟᱜ ᱵᱚᱱ ᱪᱟᱱᱥ ᱠᱟᱜ ᱵᱚᱱ, ᱦᱟᱛᱟᱣ ᱠᱟᱜ ᱵᱚᱱ ᱡᱮ ᱵᱟᱝ ᱠᱩᱲᱟᱹᱭ ᱵᱚᱱ ᱮᱢᱟᱭ ᱜᱮᱭᱟ ᱢᱮᱱᱛᱮ? ᱮᱠᱪᱩᱭᱮᱞᱤ ᱠᱩᱲᱟᱹᱭ ᱫᱚ ᱠᱤᱱᱛᱩ ᱵᱟᱵᱚᱱ ᱮᱢᱟ ᱠᱚᱣᱟ᱾ ᱛᱮᱦᱮᱧ ᱚᱱᱟ ᱠᱩᱲᱟᱹᱭ ᱞᱟᱹᱜᱤᱫ ᱛᱮᱦᱚᱸ ᱵᱚᱱ ᱱᱚᱰᱮ ᱵᱚᱱ ᱜᱟᱞᱢᱟᱨᱟᱣ ᱟᱵᱚᱱ, ᱡᱟᱛᱮ ᱩᱱᱠᱩ ᱠᱩᱲᱟᱹᱭ ᱠᱚ ᱧᱟᱢ ᱛᱟᱵᱚᱱ ᱢᱟ᱾ ᱢᱤᱢᱤᱫᱴᱟᱝ ᱟᱹᱛᱩ ᱨᱮ ᱢᱤᱫᱴᱟᱝ ᱠᱚᱢ ᱥᱮ ᱠᱚᱢ ᱢᱚᱬᱮ ᱛᱩᱨᱩᱭ ᱜᱚᱴᱟᱝ ᱥᱮ ᱟᱹᱛᱩ ᱦᱚᱲ ᱡᱟᱠ ᱱᱤᱭᱮ ᱯᱩᱨᱟᱹ ᱢᱟᱱᱮ ᱢᱮᱢᱵᱟᱨ ᱛᱟᱦᱮᱱ ᱛᱟᱵᱚᱱ ᱯᱮ᱾ ᱚᱱᱟ ᱠᱩᱲᱟᱹᱭ ᱨᱟᱠᱟᱵ ᱠᱟᱛᱮ ᱩᱱᱠᱤᱱ ᱮᱢᱚᱜ ᱨᱮᱱᱟᱜ ᱵᱚᱱ ᱪᱮᱥᱴᱟᱭᱟᱵᱚᱱ᱾ ᱩᱱᱠᱤᱱᱟᱜ ᱢᱚᱱᱮ ᱨᱮ ᱡᱩᱫᱤ ᱠᱩᱲᱟᱹᱭ ᱡᱩᱫᱤ ᱵᱚᱱ ᱥᱚᱝ ᱫᱟᱲᱮᱭᱟᱠᱤᱱᱟ, ᱵᱟ ᱮᱢ ᱫᱟᱲᱮᱭᱟᱠᱤᱱᱟ ᱵᱚᱱ ᱟᱹᱠᱤᱱᱟᱜ ᱯᱚᱨᱤᱥᱨᱚᱢ ᱨᱮᱱᱟᱜ ᱯᱩᱭᱥᱟᱹ ᱵᱟ ᱚᱱᱟ ᱠᱩᱲᱟᱹᱭ, ᱩᱱᱠᱤᱱᱟᱜ ᱢᱚᱱᱮ ᱨᱮ ᱢᱤᱫᱴᱟᱝ ᱩᱛᱱᱟᱹᱣ ᱨᱟᱠᱟᱵ ᱛᱟᱹᱠᱤᱱᱟ, ᱵᱟᱝ ᱠᱷᱮᱨᱣᱟᱞ ᱥᱚᱢᱟᱡᱽ ᱠᱟᱹᱡ ᱠᱚ ᱮᱵᱷᱮᱱ ᱧᱚᱜ ᱠᱟᱱᱟ ᱛᱮᱦᱮᱧ᱾ ᱵᱤᱦᱟᱹ ᱨᱮ, ᱵᱟᱯᱞᱟ ᱨᱮ, ᱜᱩᱡᱩᱜ ᱨᱮ, ᱵᱩᱨᱩ ᱨᱮ, ᱞᱩᱠᱛᱟᱨ ᱪᱷᱟᱹᱴᱭᱟᱹᱨ ᱨᱮ ᱡᱮ ᱵᱚᱞᱮ ᱥᱩᱨᱩᱜ ᱠᱟᱱᱟ, ᱱᱚᱣᱟ ᱞᱟᱜᱟᱫ ᱵᱚᱪᱷᱚᱨ ᱨᱮ ᱟᱞᱮ ᱵᱟᱨ ᱫᱷᱟᱣ ᱠᱩᱲᱟᱹᱭ ᱞᱮ ᱧᱟᱢᱮᱜᱼᱟ ᱞᱮ᱾ 600, 700, 100 ᱡᱟᱜᱮ, 100, 200 ᱡᱟᱜᱮ ᱧᱟᱢ, ᱠᱤᱱᱛᱩ ᱩᱱᱤᱭᱟᱜ ᱢᱚᱱᱮ ᱨᱮ ᱢᱤᱫᱴᱟᱝ ᱨᱟᱹᱥᱠᱟᱹ ᱵᱩᱡᱷᱟᱹᱜᱼᱟ ᱡᱮ ᱵᱟᱝ ᱠᱷᱮᱨᱣᱟᱞ ᱥᱚᱢᱟᱡᱽ ᱠᱷᱚᱱᱟᱜ ᱛᱮᱦᱮᱧ ᱠᱩᱲᱟᱹᱭ ᱧᱟᱢᱮᱜᱼᱟ ᱢᱮᱱᱛᱮ᱾ ᱢᱩᱥᱞᱟᱹ ᱛᱟᱦᱮᱱ ᱪᱮᱫ ᱞᱮᱠᱟᱭᱟ ᱠᱚ? ᱡᱟᱦᱟᱸ ᱟᱞᱞᱟᱭᱟ ᱠᱚ, ᱩᱱᱠᱩ ᱟᱞᱞᱟ ᱦᱚᱸ ᱠᱤᱱᱛᱩ ᱠᱩᱲᱟᱹᱭ ᱠᱚ ᱧᱟᱢᱟ, ᱮᱢᱟ ᱠᱚ ᱠᱟᱱᱟ ᱚᱱᱟ ᱟᱞᱞᱟ ᱵᱟᱠᱷᱨᱟ ᱛᱮ᱾ ᱛᱚ ᱟᱵᱚ ᱡᱩᱫᱤ ᱱᱩᱱᱟᱹᱜ ᱯᱩᱱᱱᱤ ᱨᱮᱱᱟᱜ ᱠᱟᱹᱢᱤ ᱡᱩᱫᱤ ᱠᱚ ᱦᱩᱭ ᱠᱟᱛᱮ ᱵᱟ ᱯᱩᱱᱱᱤ ᱨᱮᱱᱟᱜ ᱠᱟᱹᱢᱤ ᱡᱚᱠᱷᱚᱱ ᱠᱚ ᱠᱚᱨᱟᱣᱮᱫ ᱛᱟᱵᱚᱱᱟ ᱠᱚ, ᱠᱷᱮᱨᱣᱟᱞ ᱥᱚᱢᱟᱡᱽ ᱨᱮᱱ ᱡᱟᱦᱟᱸ ᱟᱵᱚᱨᱮᱱ ᱢᱮᱱᱟᱜ ᱠᱚᱣᱟ, ᱢᱟᱹᱡᱷᱤ, ᱡᱚᱜᱽ ᱢᱟᱹᱡᱷᱤ, ᱯᱟᱨᱟᱱᱤᱠ ᱵᱟᱵᱟ ᱛᱟᱠᱚ, ᱛᱚ ᱩᱱᱠᱩ ᱜᱮ ᱟᱵᱚ ᱟᱹᱛᱩ ᱠᱷᱚᱱ ᱢᱤᱫ ᱵᱟᱨ ᱴᱟᱠᱟ ᱨᱟᱠᱟᱵ ᱠᱟᱛᱮ ᱠᱩᱲᱟᱹᱭ ᱮᱢᱚᱜ ᱛᱟᱵᱚᱱᱟ, ᱯᱨᱚᱵᱞᱮᱢ ᱪᱮᱫ ᱛᱟᱵᱚᱱ? ᱠᱳᱱᱳ ᱚᱥᱩᱵᱤᱫᱷᱟ ᱢᱮᱱᱟᱜᱼᱟ? ᱠᱳᱱᱳ ᱚᱥᱩᱵᱤᱫᱷᱟ ᱜᱮ ᱵᱟᱹᱱᱩᱜᱼᱟ᱾ ᱤᱧ ᱫᱚ ᱟᱹᱰᱤ ᱤᱡᱤ ᱜᱤᱧ ᱢᱚᱱᱮᱭᱟ᱾ ᱪᱮᱫ ᱵᱚᱱ ᱠᱟᱹᱭ ᱟᱠᱟᱫᱟ? ᱚᱠᱚᱭᱟᱜ ᱵᱚᱱ ᱠᱷᱚᱛᱤᱭᱮᱫᱟ ᱟᱨ ᱚᱠᱚᱭᱟᱜ ᱫᱟᱠᱟ ᱴᱩᱠᱩᱡ ᱨᱮᱜᱮ ᱵᱟᱝ ᱫᱷᱩᱲᱤ ᱵᱚᱱ ᱮᱨᱟᱜ ᱠᱟᱱ? ᱱᱤᱭᱟᱹ ᱚᱠᱛᱮ ᱱᱚᱝᱠᱟᱱ ᱢᱩᱦᱤᱢ ᱦᱟᱞᱚᱛ ᱨᱮᱵᱚᱱ ᱯᱟᱲᱟᱣ ᱤᱫᱤᱜ ᱠᱟᱱᱟ, ᱛᱟᱭᱚᱢ ᱫᱟᱨᱟᱢ ᱨᱮ ᱪᱮᱫ ᱦᱩᱭᱩᱜᱼᱟ? ᱥᱠᱩᱞ, ᱠᱚᱞᱮᱡᱽ, ᱵᱤᱨᱫᱟᱹᱜᱟᱲ ᱠᱚᱨᱮ ᱵᱷᱚᱨᱛᱤᱜ ᱨᱮ ᱡᱮᱞᱮᱠᱟ ᱟᱹᱫᱤᱵᱟᱹᱥᱤ ᱦᱚᱲ ᱠᱚ ᱮᱲᱮ ᱵᱷᱩᱲᱩᱡ ᱚᱪᱚᱜ ᱠᱟᱱᱟ, ᱯᱚᱱᱚᱛ ᱥᱚᱨᱠᱟᱨᱟᱜ ᱪᱟᱹᱠᱨᱤ ᱵᱟᱹᱠᱨᱤ ᱨᱮᱦᱚᱸ ᱚ-ᱟᱹᱫᱤᱵᱟᱹᱥᱤ ᱦᱚᱲ ᱟᱹᱫᱤᱵᱟᱹᱥᱤᱭᱟᱜ ᱡᱩᱲᱩ ᱠᱚ ᱟᱹᱢᱨᱟᱹᱣ ᱡᱚᱝ ᱠᱟᱱᱟ᱾ ᱱᱚᱛᱮ ᱥᱳᱥᱟᱞ ᱢᱤᱰᱤᱭᱟ ᱛᱟᱞᱟ ᱛᱮᱦᱚᱸ ᱟᱵᱚ ᱟᱹᱫᱤᱵᱟᱹᱥᱤ ᱜᱟᱛᱟᱠ ᱨᱮᱱ ᱦᱚᱲ ᱪᱮᱛᱟᱱ ᱡᱟᱹᱛ ᱯᱟᱹᱛ ᱧᱩᱢ ᱠᱟᱛᱮ ᱴᱚᱴᱚᱥᱟ ᱮᱦᱚᱵ ᱜᱚᱫ ᱟᱠᱟᱱᱟ᱾ ᱱᱤᱭᱟᱹ ᱡᱩᱜᱽ ᱨᱮᱦᱚᱸ ᱢᱟᱹᱱᱢᱤ ᱱᱩᱱᱟᱹᱜ ᱞᱟᱛᱟᱨ ᱢᱚᱱᱮᱭᱟᱱ ᱠᱚ ᱦᱩᱭᱩᱜ ᱠᱟᱱᱟ ᱪᱤᱠᱟᱹᱛᱮ? ᱥᱮ ᱥᱟᱱᱟᱢ ᱠᱚᱜᱮ ᱠᱚ ᱢᱟᱱᱚᱥᱤᱠ ᱨᱳᱜᱤᱜ ᱠᱟᱱᱟ? ᱥᱳᱥᱟᱞ ᱢᱤᱰᱤᱭᱟ ᱨᱮ ᱡᱮᱞᱮᱠᱟ ᱵᱷᱟᱵᱽᱛᱮ ᱡᱟᱫᱚᱵᱯᱩᱨ ᱡᱮᱜᱮᱛ ᱵᱤᱨᱫᱟᱹᱜᱟᱲ ᱨᱮᱱ ᱯᱨᱚᱯᱷᱮᱥᱟᱨ ᱢᱮᱨᱩᱱᱟ ᱢᱩᱨᱢᱩ ᱪᱮᱛᱟᱱ ᱨᱚᱲ ᱵᱟᱹᱲᱤᱡ ᱦᱩᱭ ᱟᱠᱟᱱᱟ, ᱚᱱᱟᱛᱮ ᱥᱟᱱᱟᱢ ᱟᱹᱫᱤᱵᱟᱹᱥᱤ ᱥᱟᱱᱛᱟᱲ ᱡᱟᱹᱛ ᱪᱮᱛᱟᱱ ᱢᱤᱫ ᱢᱟᱨᱟᱝ ᱟᱜᱷᱟᱛ᱾ ᱢᱤᱫ ᱪᱩᱭᱴᱟᱹ ᱵᱟᱪᱲᱟ ᱫᱤᱠᱩ ᱠᱩᱲᱤᱭᱟᱜ ᱢᱚᱪᱟ ᱠᱷᱚᱱ ᱦᱚᱸ ᱱᱚᱝᱠᱟᱱᱟᱜ ᱨᱚᱲ ᱟᱸᱡᱚᱢᱚᱜᱼᱟ ᱢᱮᱱᱛᱮ ᱚᱦᱚᱢ ᱵᱷᱟᱹᱵᱤᱛ ᱠᱮᱭᱟ᱾ ᱟᱥᱚᱞ ᱨᱮ ᱩᱱᱠᱩᱣᱟᱜ ᱢᱟᱭᱟᱝ ᱨᱮᱜᱮ ᱚᱱᱟ ᱤᱛᱟᱹ ᱫᱚ ᱮᱨ ᱢᱮᱱᱟᱜᱼᱟ᱾ ᱚᱱᱟᱛᱮ ᱥᱟᱱᱟᱢ ᱟᱹᱫᱤᱵᱟᱹᱥᱤ ᱥᱟᱱᱛᱟᱲ ᱵᱚᱭᱦᱟ ᱠᱚᱴᱷᱮᱱ ᱱᱮᱦᱚᱨ, ᱟᱵᱚ ᱪᱮᱛᱟᱱ ᱵᱮᱵᱟᱹᱲᱤᱡ ᱠᱟᱹᱢᱤ ᱨᱮᱭᱟᱜ ᱮᱠᱟᱞ ᱵᱚᱱ ᱨᱚᱲ ᱫᱟᱨᱟᱢᱟ, ᱥᱟᱶᱛᱮ ᱟᱹᱰᱤ ᱥᱚᱱᱛᱚᱨ ᱵᱚᱱ ᱛᱟᱦᱮᱱ ᱢᱟ, ᱡᱟᱛᱮ ᱱᱚᱝᱠᱟᱱᱟᱜ ᱨᱚᱲ ᱢᱟᱜᱟᱞ ᱨᱮᱭᱟᱜ ᱫᱟᱣ ᱟᱞᱚ ᱠᱚ ᱧᱟᱢ ᱢᱟ ᱮᱴᱟᱜ ᱦᱚᱲ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱡᱚᱦᱟᱨ᱾